ᱥᱮᱛᱟᱜ ᱱᱟᱥᱛᱟ᱾ ᱥᱟᱹᱜᱩᱱ ᱥᱮᱛᱟᱜ, ᱜᱩᱰ ᱢᱚᱨᱱᱤᱝ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱱᱟᱣᱟ ᱵᱞᱚᱜ ᱥᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱠᱟᱱᱟ ᱥᱚᱱᱤᱵᱟᱨ, ᱢᱮᱱᱫᱚ 11 ᱛᱟᱹᱨᱤᱠᱷ᱾ ᱟᱨ ᱛᱮᱦᱮᱧ ᱫᱚ ᱱᱚᱜᱼᱚᱭ ᱮᱛᱚᱦᱚᱵ ᱦᱩᱭᱩᱜ ᱠᱟᱱᱟ ᱛᱮᱦᱮᱧᱟᱜ ᱵᱞᱚᱜᱥ ᱫᱚ ᱦᱟᱸᱜ ᱱᱚᱜᱼᱚ ᱱᱚᱝᱠᱟ᱾ ᱥᱮᱛᱟᱜ ᱠᱷᱚᱱᱟᱜ ᱱᱟᱥᱛᱟ ᱠᱷᱚᱱᱟᱜ ᱮᱛᱚᱦᱚᱵᱮᱫ ᱛᱟᱵᱚᱱᱟ᱾ ᱠᱷᱟᱹᱡᱟᱹᱲᱤ, ᱥᱮᱛᱟᱜ ᱨᱮ ᱠᱷᱟᱹᱡᱟᱹᱲᱤ ᱱᱟᱜ ᱡᱚᱢ ᱦᱩᱭᱩᱜ ᱠᱟᱱᱟ᱾ ᱨᱮᱸᱜᱮᱡ ᱵᱮᱲᱟ ᱨᱮ ᱡᱟᱦᱟᱱᱟᱜ ᱜᱮ ᱡᱟ ᱠᱟᱹᱴᱤᱡ ᱡᱚᱢ ᱧᱚᱜ ᱦᱩᱭᱩᱜᱼᱟ, ᱠᱷᱟᱹᱡᱟᱹᱲᱤ ᱠᱚ᱾ ᱵᱟᱝᱠᱷᱟᱱ ᱱᱟᱥᱛᱟ, ᱥᱮᱛᱟᱜ ᱨᱮ ᱱᱟᱥᱛᱟ ᱡᱟᱦᱟᱱᱟᱜ ᱜᱮ ᱡᱚᱢ ᱞᱟᱹᱠᱛᱤ ᱠᱟᱱᱟ᱾ ᱢᱤᱠᱥᱪᱟᱨ, ᱴᱚᱢᱟᱴᱳ ᱟᱨ ᱵᱟᱝ ᱛᱟᱦᱮᱱ ᱠᱷᱟᱱ ᱪᱮᱫ ᱮᱢ ᱡᱚᱢᱟ? ᱨᱮᱸᱜᱮᱡ ᱛᱮᱜᱮ ᱛᱟᱦᱮᱱ ᱦᱩᱭᱩᱜᱼᱟ᱾ ᱫᱟᱜ ᱧᱩ ᱵᱟᱲᱟ ᱠᱟᱛᱮ ᱵᱟᱝ ᱛᱟᱦᱮᱱ ᱠᱷᱟᱱ ᱪᱮᱫ ᱮᱢ ᱪᱤᱠᱟᱹᱭᱟ? ᱡᱚᱢ ᱠᱟᱛᱮ ᱱᱟᱜ ᱢᱟ ᱛᱚᱵᱮ ᱠᱷᱟᱱ ᱛᱮᱦᱮᱧᱟᱜ ᱟᱨᱚ ᱞᱟᱦᱟ ᱥᱮᱱ ᱦᱟᱸᱜ ᱪᱮᱫ ᱠᱚᱧ ᱵᱮᱱᱟᱣᱟ, ᱵᱞᱚᱜ ᱨᱮ ᱠᱚᱱᱴᱤᱱᱤᱭᱩ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱢᱟ ᱛᱚᱵᱮ ᱠᱷᱟᱱ ᱫᱮᱞᱟᱝ᱾ ᱛᱮᱦᱮᱧ ᱱᱟᱥᱛᱟᱜ ᱠᱟᱱᱟ ᱠᱷᱟᱹᱡᱟᱹᱲᱤ᱾ ᱠᱷᱟᱹᱡᱟᱹᱲᱤ ᱱᱟᱥᱛᱟᱜ ᱠᱟᱱᱟ, ᱚᱱᱟ ᱫᱚ ᱩᱭᱩ ᱤᱭᱟᱹ ᱨᱮᱜᱮ, ᱟᱴᱮᱫ ᱨᱮᱜᱮ᱾ ᱦᱮᱸ, ᱠᱷᱟᱹᱡᱟᱹᱲᱤ, टमाटर और प्याज पूरा सान के खा रहे हैं, मुरही ᱠᱷᱟᱹᱡᱟᱹᱲᱤ ᱱᱟᱥᱛᱟ᱾ ᱛᱮᱦᱮᱧ ᱫᱚ ᱱᱚᱰᱮ ᱱᱟᱥᱛᱟ ᱦᱩᱭᱩᱜᱼᱟ᱾ ᱢᱮᱱᱟᱜ ᱛᱟᱵᱚᱱᱟ ᱯᱮ ᱱᱚᱜᱼᱚᱭ ᱠᱷᱟᱹᱡᱟᱹᱲᱤ ᱥᱩᱨ ᱦᱩᱭ ᱠᱟᱱᱟ᱾ ᱟᱨ ᱡᱚᱢ ᱛᱮ ᱡᱚᱢᱟᱵᱚᱱ ᱱᱚᱰᱮ ᱠᱷᱚᱱᱟᱜ ᱜᱮ ᱢᱤᱫ ᱫᱷᱟᱣ ᱨᱮ᱾ ᱥᱮᱛᱟᱜ ᱱᱟᱥᱛᱟ᱾ ᱠᱷᱟᱹᱡᱟᱹᱲᱤ ᱥᱟᱞᱟᱜ ᱴᱚᱢᱟᱴᱳ᱾ ᱠᱷᱟᱹᱡᱟᱹᱲᱤ, ᱵᱤᱞᱟᱹᱛᱤ, ᱯᱮᱸᱭᱟᱡᱽ ᱠᱚ, ᱢᱤᱠᱥᱪᱟᱨ ᱠᱚ ᱞᱟᱜᱟᱣ ᱠᱟᱱᱟ, ᱢᱤᱠᱥᱪᱟᱨ ᱠᱚ ᱞᱟᱜᱟᱣ ᱠᱟᱱᱟ᱾ ᱟᱨ ᱥᱮᱛᱟᱜ ᱨᱮ ᱯᱩᱨᱟᱹ ᱡᱚᱢ ᱦᱩᱭᱩᱜ ᱠᱟᱱᱟ ᱜᱚᱨᱢᱟ ᱜᱚᱨᱚᱢ ᱠᱷᱟᱹᱡᱟᱹᱲᱤ᱾ खत्म क्या नहीं, खत्म, पूरा खत्म, ᱡᱚᱢ ᱪᱟᱵᱟ, पूरा खत्म कर दिया गाइस। खत्म। खिचड़ी खत्म कर दिया, खा के, खा के खत्म कर दिया। देखो गाइस, पूरा खत्म कर दिया खा। मस्त, मजा लगा, बहुत बढ़िया, मस्त। ओह, मजे के साथ, कितने मजे के साथ खाए ले। ᱡᱚᱢ ᱠᱮᱫ ᱞᱤᱧ ᱯᱩᱨᱟᱹ ᱢᱚᱡᱟ ᱵᱩᱡᱷᱟᱹᱣ ᱠᱷᱟᱹᱡᱟᱹᱲᱤ᱾ ᱠᱷᱟᱛᱚᱢ᱾ ᱠᱷᱚᱛᱚᱢ ᱮᱱᱟ, ᱠᱷᱚᱛᱚᱢ᱾ ᱫᱟᱜ ᱠᱟᱹᱴᱤᱡ ᱠᱚ ᱧᱩ᱾ ᱫᱚᱢᱮ ᱨᱮᱭᱟᱲ ᱜᱮ᱾ ᱡᱟᱨ ᱨᱮᱱᱟᱜ ᱫᱟᱜ ᱠᱟᱱ ᱛᱟᱹᱞᱤᱧᱟ ᱥᱮ᱾ ᱩᱱᱤ ᱫᱚ ᱵᱟᱭ ᱧᱩ ᱫᱟᱲᱮᱭᱟᱜᱼᱟ, ᱫᱚ ᱚᱱᱠᱟ ᱠᱟᱰᱟᱜ ᱠᱟᱰᱟᱜ, ᱚᱱᱟᱛᱮ ᱩᱱᱤ ᱢᱤᱫ ᱫᱷᱟᱣ ᱠᱚ ᱧᱩᱭᱟᱭ ᱟᱨᱮ ᱠᱚᱯᱮᱫᱟ᱾ ᱵᱟᱭ ᱵᱟᱲᱟᱭᱟ ᱩᱱᱤ ᱫᱚ ᱧᱩ᱾ ᱟᱨᱟᱢ ᱥᱮ ᱧᱩ᱾ ᱤᱧ ᱞᱮᱠᱟᱢ ᱧᱩᱭᱟ ᱛᱚᱵᱮ ᱢᱮᱱ ᱛᱚ᱾ ᱥᱟᱹᱨᱤ ᱥᱮ ᱟᱨᱟᱢ ᱥᱮ ᱧᱩ ᱫᱚᱨᱠᱟᱨ᱾ ᱫᱟᱜ ᱟᱨᱟᱢ ᱥᱮ ᱛᱷᱚᱲᱤ᱾ ᱡᱮ ᱥᱟᱦᱮᱫ ᱵᱟᱢ ᱦᱟᱛᱟᱣ ᱞᱮᱠᱷᱟᱱ᱾ ᱥᱟᱦᱮᱫ ᱵᱟᱢ ᱦᱟᱛᱟᱣ ᱪᱮᱫ, ᱚᱱᱟ ᱫᱚ ᱪᱮᱫ ᱫᱤᱡᱩᱜ ᱠᱟᱱᱟᱢ ᱫᱟᱜ ᱛᱮ? ᱦᱳᱭ ᱛᱚ᱾ ᱦᱚᱲ ᱫᱚ ᱫᱟᱠᱟ ᱡᱚᱢ ᱛᱮᱠᱚ ᱫᱤᱡᱩᱜᱼᱟ, ᱦᱟᱹᱠᱩ ᱡᱚᱢ ᱛᱮᱠᱚ ᱫᱤᱡᱩᱜᱼᱟ᱾ ᱥᱟᱦᱮᱫ ᱦᱟᱛᱟᱣ ᱫᱚᱨᱠᱟᱨ᱾ ᱥᱟᱦᱮᱫ ᱫᱚ ᱪᱮᱫ ᱚᱠᱟᱨᱮ? ᱟᱨᱟᱢ ᱥᱮ ᱧᱩ ᱫᱚᱨᱠᱟᱨ, ᱫᱟᱜ ᱠᱚ ᱡᱟᱦᱟᱱᱟᱜ ᱜᱮ ᱡᱚᱢᱟᱢ, ᱟᱨᱟᱢ ᱥᱮ ᱡᱚᱢ ᱢᱮ, ᱧᱩᱭ ᱢᱮ, ᱟᱨᱟᱢ ᱥᱮ ᱡᱟᱦᱟᱱᱟᱜ ᱜᱮ ᱪᱤᱠᱟᱹᱭ ᱢᱮ, ᱟᱨᱟᱢ ᱥᱮ ᱡᱚᱢ᱾ ᱚᱠᱟ ᱥᱮᱱ ᱦᱚᱸ ᱟᱢᱟᱜ ᱠᱟᱱᱟ, ᱟᱢᱟᱜ ᱜᱮ ᱛᱟᱦᱮᱱ᱾ ᱡᱚᱢᱮᱭᱟᱢ, ᱟᱨᱟᱢ ᱥᱮ ᱡᱚᱢ ᱢᱮ, ᱟᱨᱟᱢ ᱥᱮ ᱧᱩᱭ ᱢᱮ, ᱵᱟᱥ᱾ ᱚᱱᱟᱜᱮ ᱱᱟᱯᱟᱭ᱾ ᱫᱟᱠᱟ ᱟᱹᱣᱨᱤ ᱤᱥᱤᱱᱚᱜᱼᱟ, ᱤᱥᱤᱱᱚᱜ ᱠᱟᱱᱟ ᱦᱟᱸᱜ᱾ ᱪᱚᱸᱫᱟ ᱠᱟᱜᱼᱟ ᱞᱤᱧ᱾ ᱟᱹᱣᱨᱤ ᱤᱥᱤᱱᱚᱜᱼᱟ, ᱤᱥᱤᱱᱚᱜᱼᱟ᱾ ᱟᱹᱰᱤ ᱨᱮᱭᱟᱲ ᱜᱮ᱾ ᱨᱮᱭᱟᱲ᱾ ᱨᱮᱭᱟᱲ ᱜᱮ᱾ ᱯᱩᱨᱟᱹ ᱢᱚᱡᱟ, ᱟᱹᱰᱤ ᱥᱚᱠᱛᱚ ᱢᱟᱱᱮ ᱨᱮᱭᱟᱲ ᱠᱟᱱᱟ ᱱᱚᱛᱮ ᱨᱮ᱾ ᱚᱱᱟ ᱫᱤᱥᱚᱢ, ᱟᱯᱮ ᱫᱤᱥᱚᱢ ᱠᱚ ᱚᱠᱟ ᱞᱮᱠᱟ ᱨᱮᱭᱟᱲ ᱠᱟᱱᱟ ᱞᱟᱹᱭ ᱛᱟᱵᱚᱱ ᱯᱮ᱾ ᱨᱟᱸᱪᱤ ᱫᱤᱥᱚᱢ ᱫᱚ ᱱᱚᱣᱟ ᱨᱟᱸᱪᱤ ᱨᱮᱫᱚ ᱵᱚᱦᱩᱛ ᱨᱮᱭᱟᱲᱟ, ᱫᱚᱢᱮ ᱨᱮᱭᱟᱲ ᱠᱟᱱᱟ᱾ ᱟᱯᱮ ᱫᱤᱥᱚᱢ ᱠᱚ? ᱥᱤᱛᱩᱝ ᱫᱤᱱ ᱦᱚᱸ ᱫᱚᱢᱮ ᱜᱟᱨᱢᱤ ᱟᱨ ᱨᱟᱵᱟᱝ ᱫᱤᱱ ᱦᱚᱸ᱾ ᱟᱯᱮ ᱫᱤᱥᱚᱢ ᱠᱚ ᱪᱮᱫ ᱞᱮᱠᱟ ᱨᱮᱭᱟᱲ ᱠᱟᱱᱟ ᱞᱟᱹᱭ ᱛᱟᱵᱚᱱ ᱯᱮ᱾ ᱨᱟᱵᱟᱝ ᱫᱤᱱ ᱦᱚᱸ ᱫᱚᱢᱮ ᱨᱟᱵᱟᱝ ᱜᱮ᱾ ᱠᱚᱢᱮᱱᱴ ᱛᱟᱵᱚᱱ ᱯᱮ ᱪᱮᱫ ᱞᱮᱠᱟ ᱨᱮᱭᱟᱲ ᱵᱩᱡᱷᱟᱹᱜ ᱠᱟᱱᱟ ᱟᱯᱮ ᱥᱮᱱ᱾ ᱵᱟᱭ ᱨᱟᱵᱟᱝ ᱠᱟᱱᱟ ᱛᱚ᱾ ᱱᱚᱣᱟ ᱡᱷᱟᱲᱠᱷᱚᱸᱰ, ᱱᱚᱣᱟ ᱨᱟᱸᱪᱤ ᱵᱟᱡᱟᱨ ᱨᱮᱫᱚ ᱯᱩᱨᱟᱹ ᱨᱮᱭᱟᱲ ᱠᱟᱱᱟ᱾ ᱨᱟᱡᱽᱫᱷᱟᱱᱤ ᱠᱟᱱᱟ ᱥᱮ? ᱨᱟᱸᱪᱤ ᱨᱮᱱᱟᱜ ᱨᱟᱡᱽᱫᱷᱟᱱᱤ᱾ ᱨᱟᱸᱪᱤ ᱨᱮᱱᱟᱜ ᱨᱟᱡᱽᱫᱷᱟᱱᱤ ᱛᱚᱵᱮ᱾ ᱡᱷᱟᱲᱠᱷᱚᱸᱰ ᱨᱮᱱᱟᱜ ᱨᱟᱡᱽᱫᱷᱟᱱᱤ᱾ ᱡᱷᱟᱲᱠᱷᱚᱸᱰ ᱨᱮᱱᱟᱜ ᱨᱟᱡᱽᱫᱷᱟᱱᱤ ᱠᱟᱱᱟ ᱥᱮ, ᱚᱱᱟ ᱠᱷᱟᱹᱛᱤᱨ ᱨᱮᱭᱟᱲ ᱜᱮᱭᱟ᱾ ᱡᱷᱟᱲᱠᱷᱚᱸᱰ ᱨᱮᱱᱟᱜ ᱨᱟᱡᱽᱫᱷᱟᱱᱤ ᱫᱚ ᱠᱟᱱᱟ ᱨᱟᱸᱪᱤ᱾ ᱱᱚᱣᱟ ᱨᱟᱸᱪᱤ ᱵᱟᱡᱟᱨ ᱨᱮᱜᱮ ᱢᱮᱱᱟᱜ ᱞᱤᱧᱟ, ᱱᱚᱣᱟ ᱨᱟᱡᱽᱫᱷᱟᱱᱤ ᱨᱮᱜᱮ᱾ ᱱᱚᱰᱮ ᱜᱮ ᱢᱮᱱᱟᱜ ᱞᱤᱧᱟ, ᱱᱚᱰᱮ ᱜᱮ ᱰᱤᱭᱩᱴᱤ ᱯᱟᱲᱟᱣ ᱟᱠᱟᱱ ᱛᱟᱹᱞᱤᱧᱟ᱾ ᱢᱟᱲᱟᱝ ᱫᱚ ᱵᱮᱝᱜᱟᱞᱩᱨᱩ ᱨᱤᱧ ᱛᱟᱦᱮᱸᱫᱼᱟ, ᱵᱮᱝᱜᱟᱞᱩᱨᱩ, ᱵᱮᱝᱜᱟᱞᱩᱨᱩ᱾ ᱱᱤᱭᱟᱹ ᱫᱚ ᱜᱩᱰ ᱱᱟᱭᱤᱴ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱵᱷᱞᱚᱜᱽᱥ ᱨᱮᱢᱟ ᱱᱚᱜᱼᱚ ᱱᱚᱝᱠᱟ ᱵᱚᱱ ᱧᱮᱞ ᱠᱮᱫ ᱜᱮᱭᱟ᱾ ᱟᱥᱟᱭᱟᱞᱤᱧ ᱟᱨᱚ ᱱᱚᱝᱠᱟ ᱜᱮ ᱱᱮᱠᱥᱴ ᱵᱷᱞᱚᱜᱽ ᱨᱮ ᱟᱨᱚ ᱛᱟᱜᱽᱲᱟ ᱥᱟᱺᱦᱤᱡ ᱵᱚᱱ ᱯᱩᱨᱟᱹ ᱤᱱᱴᱟᱨᱮᱥᱴᱤᱝ ᱵᱷᱞᱚᱜᱽᱥ ᱵᱚᱱ ᱟᱹᱜᱩᱭ ᱨᱮᱱᱟᱜ ᱵᱚᱱ ᱪᱮᱥᱴᱟᱭᱟ, ᱪᱮᱥᱴᱟᱭᱮᱫᱼᱟ ᱞᱤᱧ᱾ ᱟᱨ ᱢᱟ ᱛᱚᱵᱮ ᱠᱷᱟᱱ ᱱᱮᱠᱥᱴ ᱵᱷᱞᱚᱜᱽ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱛᱮᱦᱮᱧᱟᱜ ᱵᱷᱞᱚᱜᱽ ᱫᱚ ᱱᱤᱱᱟᱹᱜ ᱫᱷᱟᱹᱵᱤᱡ ᱜᱮ, ᱵᱮᱥᱤ ᱵᱟᱝ ᱵᱚᱱ ᱡᱤᱞᱤᱧ ᱦᱚᱪᱚᱣᱟᱜ ᱠᱟᱱᱟ, ᱵᱟᱵᱚᱱ ᱡᱤᱞᱤᱧᱟ᱾ ᱢᱟ ᱛᱚᱵᱮ ᱠᱷᱟᱱ ᱱᱚᱰᱮ ᱛᱮᱜᱮ ᱤᱧ ᱢᱩᱪᱟᱹᱫ ᱠᱮᱜᱼᱟ᱾ ᱡᱚᱦᱟᱨ᱾